ᱥᱟᱱᱟᱢ ᱠᱚᱜᱮ ᱡᱚᱦᱟᱨ᱾ SWS season 1 ᱨᱮᱱᱟᱜ ᱛᱷᱟᱨᱰ ᱨᱟᱣᱩᱱᱰ ᱨᱮ ᱫᱚᱥᱨᱟ ᱠᱟᱨᱛᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱟᱨ ᱚᱱᱟ ᱥᱟᱶᱛᱮ ᱛᱮᱦᱮᱧ ᱟᱵᱚ ᱛᱟᱞᱟᱨᱮ ᱥᱮᱴᱮᱨ ᱢᱮᱱᱟᱭ ᱨᱟᱡᱽᱠᱤᱥᱳᱨ ᱢᱟᱨᱰᱤ᱾ ᱡᱚᱦᱟᱨ ᱜᱮ ᱵᱚᱠᱚᱧ᱾ ᱡᱚᱦᱟᱨ ᱜᱮ᱾ ᱟᱫᱚ ᱱᱩᱱ ᱫᱤᱱ, ᱟᱹᱰᱤ ᱫᱤᱱ ᱜᱮᱯ ᱨᱮ ᱛᱟᱦᱮᱸ ᱠᱟᱱᱟ, ᱟᱫᱚ ᱪᱮᱫ ᱞᱮᱠᱟᱢ ᱛᱟᱦᱮᱸ ᱠᱟᱱᱟ ᱞᱟᱹᱭ ᱛᱟᱵᱚᱱ? ᱵᱮᱥ ᱵᱟᱲᱟ ᱜᱮ᱾ ᱟᱹᱰᱤ ᱱᱟᱯᱟᱭ᱾ ᱴᱷᱤᱠ ᱜᱮᱭᱟ, ᱟᱫᱚ ᱡᱟᱜᱮ ᱯᱨᱳᱜᱨᱟᱢ ᱦᱟᱱᱛᱮ ᱞᱮᱛᱟᱲ ᱤᱫᱤ ᱢᱟᱲᱟᱝ ᱨᱮ ᱠᱟᱹᱴᱤᱡ ᱟᱵᱚᱨᱤᱱ ᱚᱰᱤᱭᱮᱱᱥ ᱠᱚᱧ ᱵᱟᱰᱟᱭ ᱦᱚᱪᱚ ᱞᱮᱠᱚ ᱜᱮ᱾ ᱱᱚᱣᱟ SWS programme ᱫᱚ ᱥᱟᱯᱲᱟᱣ ᱟᱠᱟᱫ ᱠᱚ tolgire.com, matrimonial site ᱠᱟᱱᱟ, ᱟᱯᱮ ᱚᱸᱰᱮ ᱯᱮ ᱵᱷᱤᱡᱤᱴ ᱫᱟᱲᱮᱭᱟᱜ ᱛᱟᱵᱚᱱᱟ᱾ ᱟᱨ ᱚᱱᱟ ᱥᱟᱶᱛᱮ ᱛᱩᱢᱟᱹᱞ, ᱱᱚᱣᱟ ᱫᱚ ᱥᱚᱯᱤᱝ ᱥᱟᱭᱤᱴ ᱠᱟᱱᱟ, ᱟᱯᱮ ᱯᱷᱮᱥᱵᱩᱠ ᱨᱮ ᱟᱨ ᱵᱟᱝᱠᱷᱟᱱ ᱫᱚ ᱤᱱᱥᱴᱟᱜᱨᱟᱢ ᱨᱮᱯᱮ ᱵᱷᱤᱡᱤᱴ ᱫᱟᱲᱮᱭᱟᱜ ᱛᱟᱵᱚᱱᱟ᱾ ᱚᱱᱟ ᱥᱟᱶᱛᱮ joharmart.com, ᱱᱚᱣᱟ ᱦᱚᱸ ᱥᱚᱯᱤᱝ ᱥᱟᱭᱤᱴ ᱠᱟᱱᱟ, ᱟᱨ ᱱᱚᱣᱟ ᱦᱚᱸ ᱟᱯᱮ ᱯᱮ ᱵᱷᱤᱡᱤᱴ ᱫᱟᱲᱮᱭᱟᱜ ᱛᱟᱵᱚᱱᱟ᱾ ᱟᱫᱚ ᱱᱩᱠᱩ ᱠᱚ ᱟᱛᱮ SWS ᱪᱟᱪᱞᱟᱣ ᱤᱫᱤᱜ ᱠᱟᱱᱟ᱾ ᱛᱚ ᱫᱮᱞᱟᱝ ᱯᱨᱳᱜᱨᱟᱢ ᱵᱚᱱ ᱞᱟᱦᱟ ᱥᱮᱱ ᱵᱚᱱ ᱤᱫᱤᱭᱟ᱾ ᱛᱚ ᱫᱮᱞᱟᱝ ᱟᱫᱚ ᱡᱟᱹᱥᱛᱤ ᱵᱟᱝ ᱵᱤᱞᱚᱢ ᱠᱟᱛᱮ ᱥᱮᱨᱮᱧ ᱜᱮ ᱢᱟᱲᱟᱝ ᱵᱚᱱ ᱮᱛᱚᱦᱚᱵᱟ, ᱤᱱᱟᱹ ᱛᱟᱭᱚᱢ ᱵᱟᱹᱠᱤ ᱜᱟᱞᱢᱟᱨᱟᱣ ᱵᱚᱱ ᱜᱟᱞᱚᱪᱟ᱾ ᱢᱟ ᱛᱟᱦᱞᱮ ᱵᱚᱠᱚᱧ ᱥᱮᱨᱮᱧ ᱮᱦᱚᱵ ᱛᱟᱵᱚᱱ ᱢᱮ᱾ ᱥᱟᱹᱜᱟᱹᱭ ᱨᱮᱜᱮ ᱫᱷᱟᱹᱨᱛᱤ, ᱥᱟᱹᱜᱟᱹᱭ ᱛᱮᱜᱮ ᱢᱟᱹᱱᱢᱤ᱾ ᱥᱟᱹᱜᱟᱹᱭ ᱨᱮᱜᱮ ᱫᱷᱟᱹᱨᱛᱤ, ᱥᱟᱹᱜᱟᱹᱭ ᱛᱮᱜᱮ ᱢᱟᱹᱱᱢᱤ᱾ ᱥᱟᱹᱜᱟᱹᱭ ᱛᱮᱜᱮ ᱵᱮᱱᱟᱣ ᱟᱠᱟᱱ ᱱᱚᱣᱟ ᱫᱷᱩᱲᱤ ᱫᱷᱟᱹᱨᱛᱤ᱾ ᱥᱟᱹᱜᱟᱹᱭ ᱛᱮᱜᱮ ᱵᱮᱱᱟᱣ ᱟᱠᱟᱱ ᱱᱚᱣᱟ ᱫᱷᱩᱲᱤ ᱫᱷᱟᱹᱨᱛᱤ᱾ ᱥᱟᱹᱜᱟᱹᱭ ᱨᱮᱜᱮ ᱫᱷᱟᱹᱨᱛᱤ᱾ ᱫᱷᱚᱨᱚᱢ ᱡᱩᱫᱤ ᱢᱮᱱᱟᱜ ᱛᱟᱢ, ᱠᱚᱨᱚᱢ ᱱᱟᱯᱟᱭ ᱫᱚᱦᱚᱭ ᱛᱟᱢ᱾ ᱳ, ᱫᱷᱚᱨᱚᱢ ᱡᱩᱫᱤ ᱢᱮᱱᱟᱜ ᱛᱟᱢ, ᱠᱚᱨᱚᱢ ᱱᱟᱯᱟᱭ ᱫᱚᱦᱚᱭ ᱛᱟᱢ᱾ ᱛᱚᱵᱮ ᱜᱮ ᱪᱚ ᱱᱚᱣᱟ ᱡᱤᱭᱚᱱ ᱥᱩᱠ ᱨᱮ ᱠᱷᱟᱸᱰᱟᱣ ᱛᱟᱢ᱾ ᱛᱚᱵᱮ ᱛᱚᱵᱮ ᱜᱮ ᱪᱚ ᱱᱚᱣᱟ ᱡᱤᱭᱚᱱ ᱥᱩᱠ ᱨᱮ ᱠᱷᱟᱸᱰᱟᱣ ᱛᱟᱢ᱾ ᱫᱷᱚᱨᱚᱢ ᱨᱮᱜᱮ ᱢᱟᱹᱱᱢᱤ ᱡᱟᱹᱛᱤ, ᱠᱚᱨᱚᱢ ᱜᱮᱛᱟᱢ ᱟᱢᱟᱜ ᱟᱹᱨᱥᱤ᱾ ᱫᱷᱚᱨᱚᱢ ᱨᱮᱜᱮ ᱢᱟᱹᱱᱢᱤ ᱡᱟᱹᱛᱤ, ᱠᱚᱨᱚᱢ ᱜᱮᱛᱟᱢ ᱟᱢᱟᱜ ᱟᱹᱨᱥᱤ᱾ ᱥᱟᱹᱜᱟᱹᱭ ᱛᱮᱜᱮ ᱵᱮᱱᱟᱣ ᱟᱠᱟᱱ ᱱᱚᱣᱟ ᱫᱷᱩᱲᱤ ᱫᱷᱟᱹᱨᱛᱤ᱾ ᱥᱟᱹᱜᱟᱹᱭ ᱛᱮᱜᱮ ᱵᱮᱱᱟᱣ ᱟᱠᱟᱱ ᱱᱚᱣᱟ ᱫᱷᱩᱲᱤ ᱫᱷᱟᱹᱨᱛᱤ᱾ ᱥᱟᱹᱜᱟᱹᱭ ᱨᱮᱜᱮ ᱫᱷᱟᱹᱨᱛᱤ, ᱫᱷᱟᱹᱨᱛᱤ, ᱫᱷᱟᱹᱨᱛᱤ᱾ ᱵᱟᱦ, ᱟᱹᱰᱤ ᱱᱟᱯᱟᱭ, ᱟᱹᱰᱤ ᱪᱮᱦᱨᱟ, ᱟᱹᱰᱤ ᱵᱮᱥ ᱵᱩᱡᱷᱟᱹᱣ ᱮᱱᱟ᱾ ᱟᱫᱚ ᱠᱟᱹᱴᱤᱡ ᱵᱟᱲᱟᱭ ᱜᱮᱭᱟᱢ, ᱱᱚᱣᱟ ᱢᱟ ᱯᱟᱞᱮᱱ ᱥᱟᱹᱜᱟᱹᱭ ᱯᱷᱤᱞᱢ ᱨᱮᱭᱟᱜ ᱠᱟᱱᱟ᱾ ᱚᱠᱚᱭ ᱥᱮᱨᱮᱧ ᱟᱠᱟᱫ ᱵᱟᱲᱟᱭ ᱢᱮᱱᱟᱜᱼᱟ? ᱥᱮ ᱦᱚᱲ ᱛᱮᱠᱚ ᱥᱮᱨᱮᱧ ᱟᱠᱟᱫ? ᱮᱠᱫᱚᱢ ᱨᱟᱭᱤᱴ, ᱮᱠᱫᱚᱢ ᱠᱟᱨᱮᱠᱴ, ᱦᱮᱸ᱾ ᱟᱨ ᱫᱤᱞᱤᱯ ᱥᱟᱨ ᱟᱨ ᱟᱹᱵᱤᱱ, ᱛᱟᱯᱚᱨᱮ ᱟᱱᱚᱱᱫ᱾ ᱮᱠᱫᱚᱢ, ᱮᱠᱫᱚᱢ ᱴᱷᱤᱠ᱾ ᱦᱳᱭ, ᱱᱚᱣᱟ ᱫᱚ ᱢᱮᱱ ᱚᱠᱟ ᱞᱤᱰ ᱮ ᱥᱮᱨᱮᱧ ᱟᱠᱟᱫ, ᱚᱱᱟ ᱫᱚ ᱟᱱᱚᱱᱫᱚ ᱦᱟᱸᱥᱫᱟ ᱥᱮᱨᱮᱧ ᱟᱠᱟᱫᱼᱟ᱾ ᱟᱫᱚ ᱱᱚᱣᱟ ᱨᱮᱱᱟᱜ ᱠᱟᱹᱴᱤᱡ ᱛᱟᱞᱟᱝ, ᱪᱮᱫ ᱠᱚ ᱢᱮᱛᱟᱜᱼᱟ, ᱦᱤᱱᱫᱤ ᱠᱟᱛᱷᱟ ᱠᱟᱹᱴᱤᱡ ᱜᱟᱞᱚᱪ, ᱢᱟᱱᱮ ᱠᱤᱥᱥᱟᱧ ᱠᱟᱹᱴᱤᱡ ᱤᱧ ᱵᱟᱲᱟᱭ ᱦᱚᱪᱚ ᱞᱮᱢ ᱜᱮ᱾ ᱮᱠᱪᱩᱭᱮᱞᱤ ᱱᱚᱣᱟ ᱥᱮᱨᱮᱧ ᱞᱤᱨᱤᱠᱥ ᱫᱚ ᱱᱟᱦᱟᱜ ᱰᱤ ᱟᱨ ᱢᱩᱨᱢᱩ ᱜᱚᱢᱠᱮ ᱛᱤᱠᱤᱱᱟᱜ ᱠᱟᱱᱟ, ᱡᱟᱦᱟᱸᱭ ᱯᱨᱚᱰᱭᱩᱥᱟᱨ ᱠᱟᱱᱟ ᱠᱤᱱ ᱱᱚᱣᱟ ᱯᱷᱤᱞᱢ ᱨᱮᱱ᱾ ᱱᱚᱣᱟ ᱥᱮᱨᱮᱧ ᱨᱮ ᱥᱯᱮᱥᱟᱞ ᱵᱮᱯᱟᱨ ᱦᱩᱭᱩᱜ ᱠᱟᱱᱟ, ᱱᱚᱣᱟ ᱨᱮᱠᱚᱨᱰᱤᱝ ᱛᱮ ᱱᱚᱣᱟ ᱥᱮᱨᱮᱧ ᱟᱨ ᱢᱤᱫᱴᱟᱝ ᱟᱢ ᱫᱚᱢ ᱠᱚᱞᱥᱟ ᱠᱮᱫᱤᱧᱟ, ᱚᱱᱟ ᱦᱚᱸ ᱟᱱᱚᱱᱫᱚ ᱜᱮ ᱥᱮᱨᱮᱧ ᱟᱠᱟᱫᱼᱟᱭ᱾ ᱟᱫᱚ ᱱᱚᱣᱟ ᱥᱮᱨᱮᱧ ᱨᱮᱠᱚᱨᱰᱤᱝ ᱨᱮᱭᱟᱜ ᱵᱮᱯᱟᱨ ᱫᱚ ᱦᱩᱭᱱᱟ, ᱢᱟᱱᱮ 10ᱴᱟ ᱨᱮᱞᱮ ᱮᱛᱚᱦᱚᱵ ᱟᱠᱟᱫᱼᱟ ᱟᱨ ᱟᱹᱭᱩᱵ 6ᱴᱟ ᱫᱷᱟᱹᱵᱤᱡ ᱵᱷᱚᱭᱮᱥ ᱴᱮᱠᱤᱝ ᱪᱟᱞᱟᱜ ᱠᱟᱱᱟ ᱱᱚᱣᱟ ᱢᱤᱫᱴᱟᱝ ᱥᱮᱨᱮᱧ᱾ ᱴᱷᱤᱠ ᱜᱮᱭᱟ, ᱱᱚᱣᱟ ᱥᱮᱨᱮᱧ ᱛᱟᱨᱯᱚᱨᱮ ᱩᱱᱟᱹᱜ ᱥᱚᱢᱚᱭ ᱞᱟᱜᱟᱣ ᱞᱮᱱᱟ, ᱚᱱᱟ ᱨᱮᱭᱟᱜ ᱠᱟᱨᱚᱱ ᱛᱟᱦᱮᱸ ᱠᱟᱱᱟ, ᱢᱟᱱᱮ ᱮᱠᱫᱚᱢ ᱯᱟᱨᱯᱷᱮᱠᱴ ᱡᱤᱱᱤᱥ ᱦᱟᱛᱟᱣ ᱨᱮᱱᱟᱜ ᱪᱮᱥᱴᱟ ᱦᱩᱭᱩᱜ ᱠᱟᱱ ᱛᱟᱦᱮᱸᱫ᱾ ᱟᱨ ᱡᱮᱦᱮᱛᱩ ᱡᱟᱦᱟᱸᱭ ᱟᱱᱚᱱᱫᱚ ᱵᱚᱠᱚᱧ, ᱩᱱᱤ ᱛᱚ ᱢᱟᱲᱟᱝ ᱨᱮᱠᱚᱨᱰᱤᱝ ᱨᱮ ᱥᱮᱨᱮᱧ ᱫᱚᱭ ᱥᱮᱨᱮᱧ ᱟᱠᱟᱫ ᱜᱮ ᱪᱚᱝ, ᱟᱫᱚ ᱢᱟᱱᱮ ᱤᱧ ᱡᱟᱦᱟᱸ ᱞᱮᱠᱟᱧ ᱠᱷᱚᱡᱮᱫ ᱛᱟᱦᱮᱸᱫ, ᱥᱟᱹᱜᱟᱹᱭ ᱯᱷᱤᱞᱢ ᱨᱮ ᱪᱮᱫ ᱞᱮᱠᱟ ᱟᱣᱩᱴᱯᱩᱴ ᱦᱚᱪᱚᱧ ᱠᱷᱚᱡᱮᱫ ᱛᱟᱦᱮᱸᱫ, ᱚᱱᱟ ᱞᱟᱹᱜᱤᱫ ᱛᱮ ᱩᱱᱟᱹᱜ ᱯᱨᱤᱯᱟᱨᱮᱥᱚᱱ ᱢᱟᱲᱟᱝ ᱫᱚ ᱵᱟᱭ ᱛᱟᱦᱮᱸ ᱠᱟᱱᱟ᱾ ᱴᱷᱤᱠ ᱜᱮᱭᱟ, ᱟᱫᱚ ᱡᱮᱦᱮᱛᱩ ᱱᱚᱣᱟ ᱱᱚᱰᱮ ᱢᱤᱢᱤᱫᱴᱟᱝ ᱡᱟᱭᱜᱟ ᱥᱟᱵ ᱥᱟᱵ ᱠᱟᱛᱮ ᱠᱚᱨᱟᱣ ᱤᱫᱤ ᱦᱩᱭᱱᱟ, ᱟᱫᱚ ᱩᱱᱤ ᱦᱚᱸᱭ ᱯᱷᱤᱞ ᱠᱮᱜᱼᱟ ᱡᱮ ᱵᱟᱝ, ᱱᱚᱣᱟ ᱞᱟᱹᱠᱛᱤ ᱢᱮᱱᱟᱜᱼᱟ, ᱵᱤᱱᱟᱹ ᱠᱟᱨᱚᱱ ᱛᱮᱫᱚ ᱵᱟᱝ ᱞᱮᱴ ᱟᱠᱟᱱᱟ᱾ ᱩᱱᱟᱹᱜ ᱰᱤᱴᱮᱞᱤᱝ ᱦᱚᱸ ᱨᱮᱠᱚᱨᱰᱤᱝ ᱦᱩᱭ ᱫᱟᱲᱮᱭᱟᱜᱼᱟ, ᱚᱱᱟ ᱢᱤᱫᱴᱟᱝ ᱡᱤᱱᱤᱥ ᱠᱟᱱᱟ, ᱩᱱᱤ ᱵᱟᱭ ᱪᱤᱱᱛᱟᱹ ᱛᱤᱭᱳᱜ ᱟᱠᱟᱫ ᱱᱚᱣᱟ ᱠᱚ᱾ ᱟᱫᱚ ᱚᱱᱟ ᱢᱤᱫᱴᱟᱝ ᱵᱷᱟᱹᱜᱤ ᱡᱤᱱᱤᱥ, ᱟᱨ ᱚᱱᱟᱨᱮ ᱠᱟᱹᱴᱤᱡ ᱥᱚᱢᱚᱭ ᱮᱢ ᱞᱮᱱ ᱛᱟᱦᱮᱸᱫ᱾ ᱢᱤᱫᱴᱟᱝ ᱥᱮᱨᱮᱧ ᱢᱤᱫᱴᱟᱝ ᱫᱤᱱ ᱥᱟᱨᱟ ᱞᱟᱜᱟᱜᱼᱟ, ᱱᱚᱣᱟ ᱫᱚ ᱟᱹᱰᱤ ᱦᱟᱦᱟᱲᱟ ᱠᱟᱛᱷᱟ ᱠᱟᱱᱟ᱾ ᱟᱫᱚ ᱯᱟᱨᱯᱷᱮᱠᱴ ᱠᱚᱨᱟᱣ ᱨᱮᱱᱟᱜ ᱪᱮᱥᱴᱟ ᱛᱟᱦᱮᱸ ᱠᱟᱱᱟ᱾ ᱡᱟᱦᱟᱸ ᱡᱟᱦᱟᱸ ᱠᱟᱹᱢᱤ ᱠᱚ ᱵᱟᱝ ᱜᱟᱱᱚᱜ ᱠᱟᱱ ᱛᱟᱦᱮᱸᱫ, ᱚᱱᱟ ᱨᱤᱯᱤᱴ ᱠᱷᱚᱱᱟᱜ ᱨᱤᱯᱤᱴ ᱠᱟᱛᱮ ᱦᱟᱛᱟᱣ ᱦᱩᱭᱩᱜ ᱠᱟᱱ ᱛᱟᱦᱮᱸᱫ, ᱱᱚᱝᱠᱟ ᱦᱩᱭ ᱞᱮᱱᱟ ᱚᱱᱟ ᱥᱚᱢᱚᱭ ᱨᱮ᱾ ᱚᱱᱮ ᱚᱱᱠᱟᱱ ᱠᱟᱛᱷᱟ᱾ ᱦᱚᱨᱚᱵᱚᱨᱚ, ᱦᱚᱨᱚᱵᱚᱨᱚ ᱫᱷᱟᱨᱟ ᱜᱮ ᱵᱩᱡᱷᱟᱹᱜ ᱠᱟᱱᱟ᱾ ᱦᱳᱭ, ᱵᱟᱝᱟ, ᱛᱚᱵᱮ ᱴᱷᱤᱠ ᱜᱮᱭᱟ᱾ ᱢᱟᱱᱮ ᱪᱮᱫ ᱠᱚ ᱢᱮᱛᱟᱜᱼᱟ, ᱱᱚᱣᱟ ᱫᱚ ᱡᱮᱦᱮᱛᱩ ᱨᱮᱠᱚᱨᱰᱤᱝ ᱟᱞᱟᱫᱟ ᱡᱤᱱᱤᱥ ᱠᱟᱱᱟ, ᱟᱨ ᱱᱚᱣᱟ ᱰᱟᱭᱨᱮᱠᱴ ᱞᱟᱭᱤᱵᱷ ᱨᱮ ᱮᱱᱦᱚᱸ ᱟᱢ ᱟᱹᱰᱤ ᱵᱷᱟᱹᱜᱤᱢ ᱯᱟᱨᱯᱷᱚᱨᱢ ᱟᱠᱟᱫᱼᱟ᱾ ᱟᱢᱟᱜ ᱦᱩᱭᱩᱜ ᱠᱟᱱᱟ ᱡᱚᱛᱚ ᱠᱷᱚᱱᱟᱜ ᱯᱞᱟᱥ ᱯᱚᱭᱮᱱᱴ, ᱡᱮᱢᱚᱱ ᱦᱟᱭ ᱥᱠᱮᱞ ᱱᱳᱴ ᱟᱹᱰᱤ ᱪᱮᱦᱨᱟ ᱛᱟᱢᱟ, ᱦᱟᱭ ᱱᱳᱴ ᱨᱮ ᱪᱮᱦᱨᱟ ᱟᱸᱡᱚᱢᱚᱜᱼᱟ᱾ ᱚᱱᱟ ᱞᱟᱹᱜᱤᱫ ᱛᱮ ᱟᱢ ᱱᱤᱛᱚᱜ ᱠᱤᱪᱷᱩ ᱜᱟᱱ ᱯᱨᱮᱠᱴᱤᱥ, ᱯᱨᱮᱠᱴᱤᱥ ᱢᱟᱱᱮ ᱪᱮᱫ ᱞᱮᱠᱟ, ᱤᱭᱩᱴᱤᱭᱩᱵ ᱠᱚᱨᱮ ᱜᱮ ᱦᱩᱭᱩᱜ, ᱜᱩᱜᱩᱞ ᱠᱚᱨᱮ ᱜᱮ ᱦᱩᱭᱩᱜ, ᱡᱟᱦᱟᱸ ᱱᱚᱜᱼᱚᱭ ᱥᱟᱨᱮᱜᱟᱢᱟ ᱠᱚ ᱤᱫᱤ ᱠᱟᱛᱮ ᱪᱮᱫ ᱞᱮᱠᱟ ᱠᱚ ᱯᱨᱮᱠᱴᱤᱥ ᱟᱠᱚ, ᱚᱱᱟ ᱤᱫᱤ ᱠᱟᱛᱮ ᱦᱚᱸ ᱱᱚᱞᱮᱡᱽ ᱠᱟᱹᱴᱤᱡ ᱠᱟᱹᱴᱤᱡ ᱛᱟᱦᱮᱱ ᱫᱚᱨᱠᱟᱨ, ᱴᱷᱤᱠ ᱜᱮᱭᱟ? ᱱᱤᱛᱚᱜ ᱚᱱᱟ ᱥᱮᱱ ᱠᱟᱹᱴᱤᱡ ᱫᱷᱮᱭᱟᱱ ᱮᱢ ᱢᱮ, ᱡᱮᱦᱮᱛᱩ ᱞᱟᱦᱟ ᱥᱮᱱ ᱵᱚᱱ ᱪᱟᱞᱟᱣ ᱤᱫᱤᱜ ᱠᱟᱱ ᱠᱷᱟᱱ, ᱦᱚᱲ ᱠᱚ ᱡᱚᱠᱷᱚᱱ ᱜᱮ ᱱᱟᱦᱟᱜ ᱟᱢ ᱥᱮᱨᱮᱧᱟᱢ, ᱩᱱ ᱥᱚᱢᱚᱭ ᱠᱚ ᱠᱩᱞᱤ ᱫᱟᱲᱮᱭᱟᱢᱟ, ᱟᱢ ᱫᱚ ᱚᱠᱟ ᱥᱠᱮᱞ ᱛᱮᱢ ᱥᱮᱨᱮᱧᱟ? ᱡᱮ ᱚᱱᱟ ᱥᱠᱮᱞ ᱴᱟᱜ ᱞᱟᱹᱭ ᱫᱚᱨᱠᱟᱨ, ᱥᱮ ᱚᱱᱟ ᱥᱠᱮᱞ ᱨᱮ ᱟᱢ ᱛᱤᱱᱟᱹᱜ ᱠᱚᱢᱯᱷᱚᱨᱴ ᱮᱢ ᱯᱷᱤᱞ ᱮᱜᱼᱟ ᱥᱮ ᱵᱟᱝ, ᱚᱱᱟᱴᱟᱜ ᱟᱢ ᱵᱟᱰᱟᱭ ᱫᱚᱨᱠᱟᱨ᱾ ᱛᱚ ᱚᱱᱟ ᱞᱟᱹᱜᱤᱫ ᱛᱮ ᱠᱟᱹᱴᱤᱡ ᱠᱟᱹᱴᱤᱡ ᱚᱱᱟ ᱤᱫᱤ ᱠᱟᱛᱮ ᱪᱮᱫᱚᱜ ᱦᱚᱸ ᱱᱤᱛᱚᱜ ᱥᱟᱶ ᱥᱟᱶᱛᱮ ᱠᱚᱨᱟᱣ ᱤᱫᱤ ᱢᱮ, ᱴᱷᱤᱠ ᱜᱮᱭᱟ? ᱛᱚ ᱴᱷᱤᱠ ᱜᱮᱭᱟ, ᱟᱹᱰᱤ ᱱᱟᱯᱟᱭ, ᱟᱹᱰᱤ ᱵᱮᱥ ᱜᱮ ᱵᱚᱨᱟᱵᱚᱨ ᱜᱮᱢ ᱯᱟᱨᱯᱷᱚᱨᱢ ᱛᱟᱵᱚᱱᱟ, ᱱᱤᱛ ᱦᱚᱸᱢ ᱯᱟᱨᱯᱷᱚᱨᱢᱮᱫ ᱜᱮᱭᱟ, ᱚᱱᱠᱟ ᱜᱮ ᱠᱚᱨᱟᱣ ᱤᱫᱤ ᱢᱮ, ᱵᱷᱟᱹᱜᱤ ᱥᱮᱱ ᱪᱷᱩᱴᱟᱹᱣ ᱨᱮ ᱛᱟᱦᱮᱱ ᱢᱟ᱾ ᱟᱨ ᱱᱤᱭᱟᱹ ᱠᱚ ᱢᱮᱱ ᱠᱟᱛᱮ ᱜᱮᱵᱚᱱ ᱢᱩᱪᱟᱹᱫᱟ᱾ ᱡᱟᱦᱟᱸ ᱧᱮᱧᱮᱞᱤᱭᱟᱹ ᱵᱚᱭᱦᱟ ᱢᱤᱥᱤ ᱠᱚ, ᱥᱟᱱᱟᱢ ᱠᱚᱜᱮ ᱫᱚᱥᱨᱟ ᱠᱟᱨᱛᱮ ᱡᱚᱦᱟᱨ ᱪᱟᱞ ᱠᱟᱛᱮ, ᱚᱱᱟ ᱥᱟᱶ ᱥᱟᱶᱛᱮ ᱟᱢ ᱦᱚᱸ ᱡᱚᱦᱟᱨ ᱪᱟᱞ ᱠᱟᱛᱮ ᱛᱮᱦᱮᱧᱟᱜ ᱯᱨᱳᱜᱨᱟᱢ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱮᱱᱠᱷᱟᱱ ᱡᱚᱦᱟᱨ ᱜᱮ᱾